ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱛᱤᱦᱤᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱵᱚᱱᱟ ᱥᱟᱱᱛᱷᱟᱞᱤ ᱡᱟᱦᱟᱸ ᱮᱞᱵᱟᱢ ᱠᱚ ᱥᱩᱴ ᱫᱟ, ᱥᱟᱱᱛᱷᱟᱞᱤ ᱵᱷᱤᱰᱤᱭᱳ ᱡᱟᱦᱟᱸ ᱵᱮᱱᱟᱜ ᱠᱟᱱᱟ, ᱚᱱᱟ ᱰᱨᱳᱱ ᱛᱮ ᱚᱠᱟ ᱚᱠᱟ ᱡᱟᱭᱜᱟ ᱨᱮᱠᱚ ᱥᱩᱴ ᱫᱟᱲᱮᱭᱟᱜᱼᱟ ᱟᱨ ᱚᱠᱟ ᱚᱠᱟ ᱡᱟᱭᱜᱟ ᱨᱮ ᱵᱟᱠᱚ ᱥᱩᱴ ᱫᱟᱲᱮᱭᱟᱜᱼᱟ, ᱱᱚᱣᱟ ᱵᱟᱨᱮᱛᱮ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱤᱧ ᱞᱟᱹᱭ ᱯᱮᱭᱟ ᱠᱤ ᱥᱟᱱᱛᱷᱟᱞᱤ ᱯᱷᱤᱞᱢ, ᱥᱟᱱᱛᱷᱟᱞᱤ ᱵᱷᱤᱰᱤᱭᱳ ᱢᱮᱱ ᱠᱟᱛᱮ ᱫᱚ ᱵᱟᱝ, ᱟᱭᱢᱟ ᱜᱟᱱ ᱵᱷᱤᱰᱤᱭᱳ ᱚᱱᱠᱟᱱᱟᱜ ᱡᱟᱭᱜᱟ ᱨᱮ ᱰᱨᱳᱱ ᱛᱮᱫᱚ ᱵᱟᱵᱚᱱ ᱥᱩᱴ ᱫᱟᱲᱮᱭᱟᱜᱼᱟ᱾ ᱟᱨ ᱚᱱᱟ ᱡᱟᱭᱜᱟ ᱫᱚ ᱦᱩᱭᱩᱜ ᱠᱟᱱᱟ ᱴᱩᱨᱤᱡᱚᱢ ᱯᱞᱮᱥ, ᱢᱚᱛᱞᱚᱵ ᱯᱚᱨᱭᱚᱴᱚᱠ ᱥᱛᱷᱚᱞ, ᱡᱮᱭᱥᱮ ᱦᱩᱭᱱᱟ ᱛᱟᱡᱽ ᱢᱟᱦᱟᱞ, ᱠᱩᱛᱩᱵ ᱢᱤᱱᱟᱨ, ᱦᱟᱣᱟ ᱢᱟᱦᱟᱞ᱾ ᱱᱚᱣᱟ ᱠᱚ ᱡᱟᱭᱜᱟ ᱨᱮ ᱟᱜᱟᱨ ᱟᱵᱚ ᱡᱟᱦᱟᱱᱟᱜ ᱵᱷᱤᱰᱤᱭᱳ ᱥᱩᱴ ᱵᱚᱱ ᱢᱮᱱᱫᱟ, ᱛᱚ ᱵᱷᱤᱰᱤᱭᱳ ᱵᱚᱱ ᱥᱩᱴ ᱫᱟᱲᱮᱭᱟᱜ ᱜᱮᱭᱟ, ᱞᱮᱠᱤᱱ ᱰᱨᱳᱱ ᱛᱮᱫᱚ ᱱᱚᱣᱟ ᱠᱚ ᱡᱟᱭᱜᱟ ᱨᱮ ᱵᱟᱵᱚᱱ ᱥᱩᱴ ᱫᱟᱲᱮᱭᱟᱜᱼᱟ᱾ ᱪᱮᱫᱟᱜ ᱥᱮ ᱱᱚᱝᱠᱟᱱᱟᱜ ᱴᱩᱨᱤᱡᱚᱢ ᱯᱞᱮᱥ ᱭᱟ ᱴᱩᱨᱤᱥᱴ ᱯᱞᱮᱥ ᱫᱚ ᱯᱷᱞᱟᱭᱤᱝ ᱡᱳᱱ ᱫᱚ ᱱᱳ ᱯᱷᱞᱟᱭᱤᱝ ᱡᱳᱱ ᱚᱱᱟ ᱫᱚ ᱦᱩᱭᱩᱜ ᱠᱟᱱᱟ᱾ ᱢᱚᱛᱞᱚᱵ ᱚᱸᱰᱮ ᱫᱚ ᱚᱱᱟ ᱪᱮᱛᱟᱱ ᱛᱮ ᱵᱟᱝ ᱫᱚ ᱮᱨᱳᱯᱞᱮᱱ ᱪᱟᱞᱟᱜᱼᱟ ᱟᱨ ᱚᱱᱟ ᱡᱟᱭᱜᱟ ᱨᱮ ᱵᱟᱝ ᱫᱚ ᱟᱵᱚ ᱰᱨᱳᱱ ᱛᱮᱵᱚᱱ ᱥᱩᱴ ᱫᱟᱲᱮᱭᱟᱜᱼᱟ᱾ ᱪᱮᱫᱟᱜ? ᱚᱱᱟ ᱠᱤ ᱯᱤᱪᱷᱮ ᱪᱮᱫ ᱠᱟᱨᱚᱱ ᱢᱮᱱᱟᱜᱼᱟ, ᱛᱚᱵᱚᱱ ᱵᱟᱲᱟᱭᱟ ᱱᱤᱛᱚᱜ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱴᱩᱨᱤᱥᱴ ᱯᱞᱮᱥ ᱡᱟᱦᱟᱸ ᱛᱟᱦᱮᱱ ᱠᱟᱱᱟ, ᱚᱸᱰᱮ ᱦᱟᱡᱟᱨᱚ ᱦᱟᱡᱟᱨᱚ ᱨᱮ ᱦᱚᱲ ᱠᱚ ᱛᱟᱦᱮᱱ ᱠᱟᱱᱟ᱾ ᱟᱜᱟᱨ ᱵᱚᱱ ᱥᱚᱪᱟ ᱠᱤ ᱢᱤᱫ ᱦᱚᱲ ᱦᱚᱸ ᱰᱨᱳᱱ ᱛᱮ ᱥᱩᱴ ᱫᱟᱭ, ᱢᱮᱱᱠᱷᱟᱱ ᱫᱚ ᱰᱨᱳᱱ ᱥᱩᱴ ᱨᱮᱱᱟᱜ ᱮᱞᱟᱣ ᱛᱟᱦᱮᱱᱟ, ᱢᱮᱱᱠᱷᱟᱱ ᱫᱚ ᱢᱤᱫ ᱦᱚᱲᱮ ᱥᱩᱴᱟ, ᱩᱱᱤ ᱧᱮᱞᱛᱮ ᱟᱨᱦᱚᱸ ᱚᱱᱠᱟᱱᱤᱡ ᱢᱚᱬᱮ ᱦᱚᱲ ᱠᱚ ᱥᱩᱴᱟ, ᱟᱨ ᱢᱤᱫ ᱫᱤᱱ ᱚᱱᱟ ᱡᱟᱦᱟᱸ ᱯᱞᱮᱥ ᱢᱮᱱᱟᱜᱼᱟ, ᱚᱱᱟ ᱪᱮᱛᱟᱱ ᱨᱮ ᱠᱷᱟᱹᱞᱤ ᱰᱨᱳᱱ ᱟᱨ ᱰᱨᱳᱱ ᱜᱮ ᱛᱟᱦᱮᱱᱟ᱾ ᱟᱜᱟᱨ ᱚᱱᱟ ᱵᱷᱤᱲ ᱨᱮ ᱢᱤᱫᱴᱮᱡ ᱜᱟᱱ ᱰᱨᱳᱱ ᱦᱚᱸ ᱠᱨᱮᱥ ᱮᱱᱟ, ᱢᱮᱱᱠᱷᱟᱱ ᱛᱚ ᱛᱤᱱ ᱢᱟᱨᱟᱝ ᱫᱩᱨᱜᱷᱚᱴᱚᱱᱟ ᱦᱩᱭ ᱫᱟᱲᱮᱭᱟᱜᱼᱟ᱾ ᱛᱚ ᱱᱚᱣᱟ ᱞᱟᱹᱜᱤᱫ ᱜᱮ ᱚᱱᱠᱟ ᱴᱩᱨᱤᱡᱚᱢ ᱯᱞᱮᱥ ᱭᱟ ᱴᱩᱨᱤᱥᱴ ᱯᱞᱮᱥ ᱨᱮᱫᱚ ᱢᱚᱛᱞᱚᱵ ᱤᱭᱟᱹ ᱵᱷᱤᱰᱤᱭᱳ ᱥᱩᱴ ᱨᱮᱱᱟᱜ ᱮᱞᱟᱣ ᱫᱚ ᱰᱨᱳᱱ ᱛᱮ ᱵᱤᱞᱠᱩᱞ ᱜᱮ ᱵᱟᱹᱱᱩᱜᱼᱟ᱾ ᱚᱱᱟ ᱫᱚ ᱱᱳ ᱯᱷᱞᱟᱭᱤᱝ ᱡᱳᱱ ᱠᱚ ᱜᱷᱳᱥᱤᱛ ᱠᱟᱜᱼᱟ ᱚᱱᱟ ᱮᱨᱤᱭᱟ ᱫᱚ, ᱡᱮᱭᱥᱮ ᱦᱩᱭᱱᱟ ᱛᱟᱡᱽ ᱢᱟᱦᱟᱞ᱾ ᱛᱚ ᱚᱱᱟ ᱠᱮ ᱵᱟᱨᱮ ᱛᱮ ᱢᱤᱫᱴᱮᱡ ᱰᱮᱰᱤᱠᱮᱴᱮᱰ ᱵᱷᱤᱰᱤᱭᱳ ᱦᱚᱸᱧ ᱵᱮᱱᱟᱣᱟ ᱠᱤ ᱯᱷᱞᱟᱭᱤᱝ ᱡᱳᱱ, ᱱᱳ ᱯᱷᱞᱟᱭᱤᱝ ᱡᱳᱱ ᱪᱮᱫ ᱞᱟᱹᱜᱤᱫ ᱠᱚ ᱜᱷᱳᱥᱤᱛ ᱠᱟᱜᱼᱟ ᱚᱱᱟ ᱵᱟᱨᱮ ᱛᱮ᱾ ᱞᱮᱠᱤᱱ ᱱᱤᱛ ᱤᱧ ᱞᱟᱹᱭᱟᱫ ᱯᱮᱭᱟ ᱰᱨᱳᱱ ᱛᱮ ᱪᱮᱫ ᱞᱟᱹᱜᱤᱫ ᱵᱟᱵᱚᱱ ᱥᱩᱴ ᱫᱟᱲᱮᱭᱟᱜᱼᱟ ᱱᱚᱣᱟ ᱠᱚ ᱴᱩᱨᱤᱡᱚᱢ ᱯᱞᱮᱥ ᱭᱟ ᱴᱩᱨᱤᱥᱴ ᱯᱞᱮᱥ ᱡᱟᱭᱜᱟ ᱨᱮ ᱟᱵᱚ ᱵᱷᱤᱰᱤᱭᱳ, ᱵᱞᱚᱜ ᱵᱷᱤᱰᱤᱭᱳ ᱭᱟ ᱟᱫᱟᱨ ᱵᱷᱤᱰᱤᱭᱳ ᱰᱨᱳᱱ ᱛᱮ ᱵᱟᱵᱚᱱ ᱥᱩᱴ ᱫᱟᱲᱮᱭᱟᱜᱼᱟ᱾ ᱛᱚ I hope ᱱᱚᱣᱟ ᱵᱷᱤᱰᱤᱭᱳ ᱯᱮ ᱵᱩᱡᱷᱟᱹᱣ ᱠᱮᱫᱟ ᱟᱨ ᱡᱟᱦᱟᱸᱴᱟᱜ ᱤᱧ ᱞᱟᱹᱭ ᱥᱟᱱᱟᱧ ᱠᱟᱱ ᱛᱟᱦᱮᱸ ᱚᱱᱟ ᱯᱮ ᱵᱟᱲᱟᱭ ᱠᱮᱫᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱟᱨ ᱤᱧᱟᱹᱜ ᱪᱮᱱᱮᱞ ᱟᱜᱟᱨ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱥᱟᱱᱛᱷᱟᱞᱤ ᱨᱮ ᱟᱭᱢᱟ ᱜᱟᱱ ᱤᱱᱯᱷᱚᱨᱢᱮᱥᱚᱱ ᱵᱷᱤᱰᱤᱭᱳ ᱟᱯᱮ ᱥᱟᱢᱟᱝ ᱨᱮ ᱱᱚᱝᱠᱟ ᱜᱮ ᱟᱹᱜᱩ ᱛᱮᱜᱮᱧ ᱛᱟᱦᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾